ᱢᱟᱱᱠᱤ ᱢᱩᱱᱰᱟ ᱥᱚᱝᱜᱷ ᱯᱟᱦᱴᱟ ᱠᱷᱚᱱ ᱥᱟᱯᱲᱟᱣ ᱟᱠᱟᱱ ᱢᱟᱱᱠᱤ ᱢᱩᱱᱰᱟ ᱦᱚᱠ ᱟᱹᱭᱫᱟᱹᱨᱤ ᱯᱚᱫᱭᱟᱛᱨᱟ ᱦᱟᱜ ᱛᱮᱥᱟᱨ ᱢᱟᱦᱟ ᱵᱟᱞᱮ ᱢᱟᱦᱟ ᱦᱤᱞᱳᱜ ᱛᱟᱨᱟᱥᱤᱧ ᱡᱟᱢᱥᱮᱫᱽᱯᱩᱨ ᱨᱮᱱᱟᱜ ᱥᱩᱱᱫᱚᱨᱱᱚᱜᱚᱨ ᱥᱮᱴᱮᱨᱮᱱᱟ᱾ ᱱᱟᱱᱫᱩ ᱯᱷᱩᱴᱵᱚᱞ ᱴᱟᱺᱰᱤ ᱨᱮ ᱥᱮᱴᱮᱨᱮᱱ ᱠᱷᱟᱱ ᱯᱚᱫᱭᱟᱛᱨᱟ ᱨᱮᱠᱚ ᱥᱮᱞᱮᱫ ᱟᱠᱟᱱ ᱦᱚᱲ ᱠᱚᱠᱚ ᱫᱟᱨᱟᱢ ᱫᱟᱜ ᱠᱮᱫ ᱠᱚᱣᱟ᱾ ᱮᱭᱟᱭ ᱜᱚᱴᱟᱝ ᱢᱟᱝ ᱤᱫᱤ ᱠᱟᱛᱮ ᱯᱩᱱ ᱢᱟᱦᱟ ᱨᱮᱱᱟᱜ ᱢᱟᱱᱠᱤ ᱢᱩᱱᱰᱟ ᱟᱹᱭᱫᱟᱹᱨᱤ ᱯᱚᱫᱭᱟᱛᱨᱟ ᱟᱹᱭᱩᱨ ᱨᱮ ᱡᱤᱞᱟ ᱚᱫᱷᱭᱚᱠᱥ ᱥᱟᱶ ᱢᱟᱱᱠᱤ ᱨᱳᱥᱚᱱ ᱯᱩᱨᱛᱤ ᱢᱮᱱᱟᱭᱟ᱾ ᱱᱚᱣᱟ ᱯᱚᱫᱭᱟᱛᱨᱟ 15 ᱚᱠᱴᱳᱵᱚᱨ ᱦᱤᱞᱳᱜ ᱵᱟᱨᱟᱜᱚᱲᱟ ᱠᱷᱚᱱ ᱮᱦᱚᱵ ᱞᱮᱱᱟ, ᱡᱟᱦᱟᱸ 18 ᱚᱠᱴᱳᱵᱚᱨ ᱦᱤᱞᱳᱜ ᱩᱯᱟᱭᱩᱠᱛ ᱟᱢᱟᱞᱤ ᱥᱮᱴᱮᱨ ᱠᱟᱛᱮ ᱪᱟᱵᱟᱜᱼᱟ᱾ ᱱᱚᱣᱟ ᱯᱚᱫᱭᱟᱛᱨᱟ ᱨᱮ ᱟᱭᱢᱟ ᱦᱚᱲ ᱥᱮᱞᱮᱫ ᱢᱮᱱᱟᱜ ᱠᱚᱣᱟ᱾ ᱥᱟᱹᱜᱩᱱ ᱢᱟᱦᱟ ᱦᱤᱞᱳᱜ ᱱᱚᱣᱟ ᱯᱚᱫᱭᱟᱛᱨᱟ ᱥᱩᱱᱫᱚᱨᱱᱚᱜᱚᱨ ᱠᱷᱚᱱ ᱡᱤᱞᱟ ᱢᱩᱠᱷᱭᱟᱞᱚᱭ ᱞᱟᱹᱜᱤᱫ ᱚᱰᱚᱠᱚᱜᱼᱟ, ᱡᱟᱦᱟᱸ ᱨᱮ ᱥᱮᱴᱮᱨ ᱠᱟᱛᱮ ᱥᱚᱝᱜᱷ ᱨᱤᱱ ᱯᱚᱫᱟᱫᱷᱤᱠᱟᱨᱤ ᱟᱨ ᱥᱚᱦᱮᱫ ᱠᱚ ᱩᱯᱟᱭᱩᱠᱛ ᱴᱷᱮᱱ ᱥᱚᱨᱠᱟᱨ ᱧᱩᱛᱩᱢ ᱛᱮ ᱥᱟᱛ ᱥᱩᱛᱨᱚ ᱢᱟᱝ ᱯᱚᱛᱨᱚ ᱠᱚ ᱮᱢᱟᱭᱟ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱢᱟᱱᱠᱤ ᱢᱩᱱᱰᱟ ᱥᱚᱝᱜᱷ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ करिए, करिए, करिए। अपना मांग दोहराइए ना, क्या क्या मांग है? आदिवासी भाषा की मान्यता देना होगा। देना होगा, देना होगा। आदिवासी भाषा को मान्यता देना होगा। देना होगा, देना होगा। हमारा जल जंगल अधिकार को वापस लेना होगा। देना होगा, देना होगा। जल जंगल जमीन का 2023 अधिनियम वापस लेना होगा। देना होगा, देना होगा। पिछले दिनों हम लोग अखबार में भी देख रहे थे कि कुछ ऐसे राजनीतिक लोग भी हमारे मानकी मुंडा के खिलाफ बोल रहे हैं। उनको मालूम होना चाहिए कि अभी जिस ᱢᱟᱱᱠᱤ ᱢᱩᱱᱰᱟ ᱚᱫᱷᱤᱠᱟᱨ ᱯᱚᱫᱭᱟᱛᱨᱟ ᱡᱟᱦᱟᱸ ᱵᱟᱨᱟᱜᱚᱲᱟ ᱛᱮ ᱥᱮᱱ ᱮᱦᱚᱵ ᱟᱠᱟᱱᱟ, ᱤᱱᱟᱹ ᱵᱟᱫ ᱜᱷᱟᱴᱥᱤᱞᱟᱹ ᱞᱮᱠᱟᱛᱮ ᱦᱤᱡᱩᱜ ᱟᱠᱟᱱᱛᱮ ᱜᱟᱞᱩᱰᱤ, ᱱᱟᱨᱩᱣᱟᱹ ᱠᱨᱚᱥᱤᱝ, ᱱᱟᱨᱩᱣᱟᱹ, ᱤᱱᱠᱟᱛᱮ ᱱᱟ ᱛᱤᱥᱤᱝ ᱟᱠᱷᱨᱤ ᱨᱟᱛ ᱡᱟᱦᱟᱸ ᱦᱚᱵᱟᱜ ᱛᱟᱱᱟ, ᱱᱤᱭᱟᱹ ᱱᱟᱱᱫᱩ ᱵᱟᱛᱩ ᱨᱮ ᱦᱚᱵᱟᱜ ᱛᱟᱱᱟ᱾ ᱟᱨ ᱱᱟᱱᱫᱩ ᱵᱟᱛᱩ ᱯᱩᱨᱟᱹ ᱮᱠ ᱮᱠ ᱚᱲᱟᱜ ᱨᱮᱱ ᱦᱚᱸ ᱱᱮᱰᱮ ᱯᱩᱨᱟᱹ ᱥᱚᱦᱭᱳᱜᱽ ᱢᱮᱱᱟᱜ ᱞᱮᱭᱟ᱾ ᱟᱨ ᱥᱟᱵᱮᱱ ᱦᱚᱣᱟᱜ ᱛᱟᱭᱤᱱ ᱛᱮᱭᱟᱜ, ᱡᱚᱢᱮ ᱛᱮᱭᱟᱜ, ᱚᱸᱰᱚ ᱟᱨᱛᱷᱤᱠ ᱨᱩᱯ ᱛᱮ ᱟᱨ ᱥᱟᱛ ᱨᱮ ᱡᱟᱦᱟᱸ ᱪᱤᱢᱤᱱ ᱯᱚᱫᱭᱟᱛᱨᱟ ᱨᱮ ᱥᱟᱢᱤᱞ ᱢᱮᱱᱟᱜ ᱠᱚᱣᱟ ᱢᱟᱱᱠᱤ ᱢᱩᱱᱰᱟ ᱨᱮᱱ ᱥᱚᱫᱚᱥᱥᱚ ᱠᱚ, ᱥᱟᱵᱮᱱ ᱦᱚᱣᱟᱜ ᱥᱚᱦᱭᱳᱜᱽ ᱨᱮ ᱯᱩᱨᱟᱹ ᱦᱟᱛᱩ ᱦᱚ ᱢᱮᱱᱟᱜ ᱞᱮᱭᱟ᱾ ᱥᱮᱛᱟᱜ ᱨᱮ ᱥᱟᱵᱮᱱ ᱦᱚ ᱥᱟᱡᱟᱣ ᱥᱟᱯᱲᱟᱣ ᱠᱟᱛᱮ ᱟᱵᱚᱣᱟᱜ ᱵᱷᱮᱥᱵᱷᱩᱥᱟ ᱨᱮ, ᱟᱹᱫᱤᱵᱟᱹᱥᱤ ᱵᱷᱮᱥᱵᱷᱩᱥᱟ ᱨᱮ ᱨᱮᱰᱤ ᱠᱟᱛᱮᱫ ᱟᱞᱮ 7 ᱨᱮ ᱰᱤᱥᱤ ᱚᱯᱷᱤᱥ ᱞᱮ ᱥᱮᱱᱚᱜᱼᱟ᱾ ᱚᱸᱰᱮ ᱡᱟᱦᱟᱸ ᱢᱟᱝ ᱢᱮᱱᱟᱜᱼᱟ ᱟᱞᱮᱭᱟᱜ ᱱᱤᱭᱟᱹ ᱢᱟᱱᱠᱤ ᱢᱩᱱᱰᱟ ᱥᱚᱝᱜᱷ ᱨᱮᱭᱟᱜ, ᱮᱱᱟ ᱢᱟᱝ ᱮᱱᱛᱟ ᱞᱮ ᱡᱚᱜᱟᱣᱭᱟ᱾ ᱟᱨ ᱥᱟᱵᱮᱱ ᱦᱚᱣᱟᱜ ᱫᱮᱸᱜᱟ ᱱᱤᱝᱠᱟ ᱜᱮ ᱛᱟᱭᱩᱜ ᱠᱟ ᱢᱮᱱᱛᱮ ᱟᱞᱮ ᱡᱟᱦᱟᱸ ᱥᱟᱵᱮᱱ ᱦᱚᱣᱟᱜ ᱡᱟᱦᱟᱸ ᱩᱛᱥᱟᱦ ᱛᱤᱥᱤᱝ ᱨᱟᱠᱟᱵ ᱟᱠᱟᱱᱟ, ᱮᱱᱟ ᱵᱤᱞᱠᱩᱞ ᱮᱱᱛᱟ ᱞᱮ ᱡᱚᱜᱟᱣᱭᱟ᱾